ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱱᱚᱜᱼᱚᱭ ᱥᱟᱶᱛᱟ ᱛᱟᱨᱟᱥ ᱚᱯᱷᱤᱥᱤᱭᱟᱞ ᱪᱮᱱᱮᱞ ᱫᱚ ᱥᱟᱱᱟᱢ ᱠᱚᱜᱮ ᱯᱮ ᱧᱮᱞ ᱤᱫᱤᱭᱮᱫ ᱛᱟᱵᱚᱱ ᱜᱮᱭᱟ᱾ ᱟᱨ ᱛᱮᱦᱮᱧ ᱫᱚ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱ ᱛᱟᱵᱚᱱᱟ᱾ ᱱᱚᱣᱟ ᱫᱚ ᱛᱷᱩᱛᱤ ᱟᱬᱛᱤ ᱞᱮᱠᱟᱛᱮ᱾ ᱛᱚ ᱱᱚᱣᱟ ᱛᱷᱩᱛᱤ ᱟᱬᱛᱤ ᱨᱮᱱᱟᱜ ᱫᱚ ᱧᱩᱛᱩᱢ ᱛᱟᱵᱚᱱ ᱠᱟᱹᱱᱟᱹᱧ ᱜᱮᱭᱟᱱ ᱥᱟᱸᱫᱮᱥ᱾ ᱢᱟ ᱮᱱᱠᱷᱟᱱ ᱚᱱᱟᱜᱮ ᱢᱩᱪᱟᱹᱫ ᱦᱟᱹᱵᱤᱡ ᱟᱸᱡᱚᱢ ᱠᱟᱛᱟ ᱵᱚᱱ ᱯᱮ᱾ ᱱᱚᱣᱟ ᱠᱟᱛᱷᱟᱢ ᱟᱸᱡᱚᱢ ᱞᱮᱠᱷᱟᱱ ᱟᱢᱟᱜ ᱴᱮᱱᱥᱚᱱ ᱪᱟᱵᱟ ᱩᱛᱟᱹᱨᱚᱜ ᱛᱟᱢᱟ᱾ ᱡᱩᱫᱤ ᱟᱢᱟᱜ ᱡᱟᱹᱯᱤᱫ ᱞᱟᱹᱜᱤᱫ ᱱᱟᱯᱟᱭ ᱚᱲᱟᱜ ᱢᱮᱱᱟᱜ ᱛᱟᱢᱟ ᱟᱨ ᱱᱟᱯᱟᱭ ᱛᱮᱢ ᱡᱟᱹᱯᱤᱫ ᱫᱟᱲᱮᱭᱟᱜ ᱠᱟᱱᱟ, ᱱᱚᱣᱟ ᱦᱚᱸ ᱟᱸᱡᱚᱢ ᱠᱟᱜ ᱢᱮ, ᱟᱹᱰᱤ ᱦᱚᱲ ᱜᱮ ᱥᱚᱲᱚᱠ ᱫᱷᱟᱨᱮ ᱨᱮ, ᱚᱛ ᱠᱚᱨᱮ ᱜᱮ ᱜᱟᱹᱰᱤ ᱠᱚᱨᱮᱱᱟᱜ ᱥᱟᱰᱮ ᱟᱸᱡᱚᱢ ᱛᱮ ᱵᱟᱠᱚ ᱡᱟᱹᱯᱤᱫ ᱫᱟᱲᱮᱭᱟᱜ ᱠᱟᱱᱟ᱾ ᱟᱢ ᱫᱚ ᱵᱟᱨ ᱵᱮᱲᱟ ᱞᱟᱡ ᱯᱮᱨᱮᱡ ᱡᱚᱢᱮᱢ ᱠᱩᱲᱟᱹᱣ ᱫᱟᱲᱮᱭᱟᱜ ᱠᱟᱱᱟ ᱟᱨ ᱫᱤᱱᱟᱹᱢ ᱦᱤᱞᱳᱜ ᱱᱟᱱᱟ ᱦᱩᱱᱟᱹᱨ ᱮᱢ ᱡᱚᱢ ᱧᱩᱭᱮᱫ ᱠᱟᱱᱟ, ᱛᱟᱦᱞᱮ ᱱᱚᱣᱟ ᱦᱚᱸ ᱟᱸᱡᱚᱢ ᱠᱟᱜ ᱢᱮ, ᱛᱟᱭᱚᱢ ᱛᱮᱢ ᱵᱟᱰᱟᱭ ᱧᱟᱢᱟ ᱟᱢᱟᱜ ᱥᱤᱫᱽᱫᱷᱟᱱᱛᱚ ᱜᱮ ᱴᱷᱤᱠ ᱛᱟᱦᱮᱸ ᱠᱟᱱᱟ᱾ ᱛᱮᱦᱮᱧ ᱞᱮᱠᱟᱱ ᱫᱤᱱ ᱨᱮ ᱟᱭᱢᱟ ᱦᱚᱲ ᱜᱮ ᱡᱚᱢᱟᱜ ᱵᱟᱠᱚ ᱡᱩᱴᱟᱹᱣ ᱫᱟᱲᱮᱭᱟᱜ ᱠᱟᱱᱛᱮ ᱢᱤᱫ ᱵᱮᱲᱟ ᱨᱮᱸᱜᱮᱡ ᱛᱮᱦᱚᱸ ᱢᱮᱱᱟᱜ ᱟᱠᱟᱫ ᱠᱚᱣᱟ᱾ ᱟᱢ ᱴᱷᱮᱱ ᱠᱤ ᱟᱭᱢᱟ ᱞᱮᱠᱟᱱ ᱦᱚᱨᱚᱜ ᱵᱟᱸᱫᱮ ᱛᱮᱱᱟᱜ ᱢᱮᱱᱟᱜ ᱛᱟᱢᱟ ᱟᱨ ᱫᱤᱱᱟᱹᱢ ᱦᱤᱞᱳᱜ ᱱᱟᱯᱟᱭ ᱱᱟᱯᱟᱭᱮᱢ ᱦᱚᱨᱚᱜ ᱵᱟᱸᱫᱮᱜ ᱠᱟᱱᱟ? ᱛᱟᱦᱞᱮ ᱠᱷᱟᱱ ᱱᱚᱣᱟ ᱦᱚᱸ ᱟᱸᱡᱚᱢ ᱠᱟᱜ ᱢᱮ, ᱯᱨᱤᱛᱷᱤᱵᱤ ᱨᱮ ᱱᱚᱝᱠᱟᱱ ᱠᱳᱴᱤ ᱠᱳᱴᱤ ᱦᱚᱲ ᱢᱮᱱᱟᱜ ᱠᱚᱣᱟ, ᱩᱱᱠᱩᱣᱟᱜ ᱫᱚ ᱢᱤᱫᱴᱟᱝ ᱪᱷᱟᱰᱟ ᱟᱨ ᱮᱴᱟᱜᱟᱜ ᱦᱚᱨᱚᱜ ᱛᱮᱱᱟᱜ ᱫᱚ ᱵᱟᱹᱱᱩᱜ ᱛᱟᱠᱚᱣᱟ᱾ ᱟᱫᱚ ᱱᱤᱛᱚᱜ ᱫᱚ ᱢᱟᱹᱱ ᱤᱫᱤ ᱠᱟᱛᱮ ᱜᱤᱧ ᱛᱷᱩᱛᱤᱭᱟᱵᱚᱱ ᱠᱟᱱᱟ᱾ ᱟᱢᱟᱜ ᱢᱟᱹᱱ ᱵᱟᱝ ᱟᱫ ᱥᱟᱱᱟᱭᱮᱫ ᱢᱮᱠᱷᱟᱱ ᱱᱚᱝᱠᱟᱱ ᱴᱷᱟᱶ ᱨᱮ ᱛᱷᱤᱨ ᱛᱟᱦᱮᱸ ᱠᱚᱜ ᱢᱮ᱾ ᱛᱟᱭᱚᱢ ᱛᱮᱢ ᱵᱩᱡᱽ ᱧᱟᱢᱟ ᱟᱢᱟᱜ ᱴᱷᱟᱲᱚ ᱜᱚᱴᱟ ᱜᱮ ᱴᱷᱤᱠ ᱛᱟᱦᱮᱸ ᱠᱟᱱᱟ᱾ ᱡᱮᱠᱷᱚᱱ ᱟᱢᱟᱜ ᱟᱹᱭᱠᱟᱹᱣ ᱜᱮ ᱚᱠᱚᱭ ᱦᱚᱸ ᱵᱟᱝ ᱠᱚ ᱵᱩᱡᱽ ᱧᱟᱢ ᱫᱟᱲᱮᱭᱟᱛᱟᱢ ᱠᱟᱱᱟ, ᱟᱢᱟᱜ ᱢᱚᱱᱮ ᱨᱮᱱᱟᱜ ᱠᱚᱥᱴᱚ ᱵᱩᱡᱷᱟᱹᱣ ᱨᱮᱱᱟᱜ ᱚᱠᱚᱭ ᱦᱚᱸ ᱵᱟᱠᱚ ᱨᱤᱠᱟᱹᱭᱟ, ᱚᱱᱟ ᱛᱟᱭᱚᱢ ᱫᱚ ᱟᱢ ᱚᱸᱰᱮ ᱠᱷᱚᱱ ᱫᱚ ᱵᱟᱝ ᱮᱫᱽᱨᱮ ᱠᱟᱛᱮ ᱥᱟᱦᱟ ᱡᱚᱝ ᱢᱮ᱾ ᱡᱮᱠᱷᱚᱱ ᱡᱟᱦᱟᱸᱭ ᱢᱩᱨᱠᱷᱩ ᱦᱚᱲ ᱵᱤᱱᱟᱹ ᱵᱩᱡᱽ ᱛᱮᱜᱮ ᱟᱢ ᱥᱟᱞᱟᱜ ᱮ ᱛᱚᱨᱠᱚᱜᱼᱟ, ᱩᱱᱫᱚ ᱵᱟᱝ ᱨᱚᱲ ᱠᱟᱛᱮ ᱜᱮ ᱛᱷᱤᱨ ᱛᱟᱦᱮᱸ ᱠᱚᱜ ᱢᱮ᱾ ᱢᱩᱨᱠᱷᱩ ᱦᱚᱲ ᱥᱟᱞᱟᱜ ᱛᱚᱨᱠᱚ ᱠᱟᱛᱮ ᱫᱚ ᱛᱤᱥ ᱦᱚᱸ ᱵᱟᱢ ᱫᱟᱲᱮᱜᱼᱟ᱾ ᱟᱢᱟᱜ ᱜᱷᱟᱨᱚᱸᱡᱽ ᱨᱮᱱᱟᱜ ᱠᱷᱟᱹᱯᱟᱹᱨᱤ ᱠᱟᱛᱷᱟ ᱫᱚ ᱛᱤᱥ ᱦᱚᱸ ᱚᱠᱚᱭ ᱴᱷᱮᱱ ᱦᱚᱸ ᱟᱞᱚᱢ ᱞᱟᱹᱭ ᱯᱟᱥᱱᱟᱣ ᱛᱟᱢᱟ, ᱪᱮᱫᱟᱜ ᱥᱮ ᱚᱱᱟ ᱤᱫᱤ ᱠᱟᱛᱮ ᱫᱚ ᱟᱹᱰᱤ ᱦᱚᱲ ᱜᱮ ᱟᱢᱟᱜ ᱚᱱᱟ ᱠᱟᱛᱷᱟ ᱫᱚ ᱞᱟᱸᱫᱟ ᱩᱰᱨᱟᱹᱣ ᱠᱟᱛᱮ ᱠᱚ ᱥᱟᱦᱟ ᱜᱤᱰᱤ ᱠᱟᱛᱟᱢᱟ᱾ ᱡᱮᱠᱷᱚᱱ ᱡᱟᱦᱟᱸᱭ ᱦᱚᱲ ᱟᱢ ᱪᱮᱛᱟᱱ ᱨᱮ ᱟᱡᱟᱜ ᱨᱟᱹᱜᱤ ᱩᱫᱩᱜ ᱠᱟᱛᱮ ᱟᱡᱟᱜ ᱢᱚᱱᱮ ᱞᱟᱲᱮᱡ ᱮ ᱨᱤᱠᱟᱹᱭᱟ, ᱚᱸᱰᱮ ᱠᱷᱚᱱ ᱥᱟᱦᱟ ᱡᱚᱝ ᱢᱮ᱾ ᱱᱚᱣᱟ ᱫᱚ ᱟᱢᱟᱜ ᱵᱩᱫᱽᱫᱷᱤᱢᱟᱱ ᱨᱮᱱᱟᱜ ᱠᱟᱹᱢᱤ ᱜᱮ᱾ ᱱᱟᱦᱟᱜ ᱡᱩᱜᱽ ᱨᱮ ᱡᱩᱫᱤ ᱪᱮᱦᱜᱟ ᱵᱟᱢ ᱛᱟᱦᱮᱱᱟ, ᱛᱟᱦᱚᱞᱮ ᱠᱷᱟᱱ ᱟᱹᱰᱤ ᱢᱩᱦᱤᱢ ᱨᱮᱢ ᱯᱟᱲᱟᱣ ᱫᱟᱲᱮᱭᱟᱜᱼᱟ᱾ ᱚᱱᱟᱛᱮ ᱱᱟᱦᱟᱜ ᱨᱮᱱᱟᱜ ᱥᱟᱶᱛᱟ ᱨᱮᱱᱟᱜ ᱠᱟᱹᱢᱤ ᱧᱮᱞ ᱠᱟᱛᱮ ᱡᱩᱫᱤ ᱟᱢ ᱴᱷᱚᱠᱟᱣ ᱵᱟᱝ ᱥᱟᱱᱟᱭᱮᱫ ᱢᱮᱭᱟ, ᱛᱟᱦᱚᱞᱮ ᱠᱷᱟᱱ ᱟᱢ ᱫᱚ ᱟᱹᱰᱤ ᱠᱤᱪᱷᱩ ᱜᱮ ᱵᱟᱰᱟᱭ ᱡᱚᱝ ᱞᱟᱹᱠᱛᱤᱭᱟᱢ ᱠᱟᱱᱟ᱾ ᱟᱨ ᱠᱟᱹᱡ ᱠᱟᱹᱡ ᱛᱮ ᱜᱮᱭᱟᱱ ᱟᱨᱡᱟᱣ ᱤᱫᱤ ᱡᱚᱝ ᱢᱮ, ᱛᱟᱦᱚᱞᱮ ᱠᱷᱟᱱ ᱢᱩᱦᱤᱢ ᱠᱷᱚᱱᱮᱢ ᱵᱟᱧᱪᱟᱣ ᱛᱟᱦᱮᱸ ᱫᱟᱲᱮᱭᱟᱜᱼᱟ᱾ ᱱᱤᱛᱚᱜ ᱫᱚ ᱴᱟᱠᱟ ᱯᱩᱭᱥᱟᱹ ᱤᱱᱠᱟᱢ ᱛᱤᱱᱟᱹᱜ ᱥᱚᱞᱦᱮᱭᱟ, ᱩᱱᱟᱹᱜ ᱜᱮ ᱤᱱᱠᱟᱢ ᱦᱚᱸ ᱟᱡᱷᱟᱴ ᱜᱮᱭᱟ᱾ ᱚᱱᱟᱛᱮ ᱵᱷᱟᱜᱮ ᱟᱭ ᱢᱮᱱᱟᱜ ᱛᱟᱢ ᱠᱷᱟᱱ ᱠᱟᱹᱡ ᱠᱟᱹᱡ ᱛᱮ ᱨᱮᱦᱚᱸ ᱴᱟᱠᱟ ᱫᱚ ᱡᱚᱜᱟᱣ ᱫᱚᱦᱚ ᱤᱫᱤ ᱠᱟᱜ ᱢᱮ᱾ ᱪᱮᱫᱟᱜ ᱥᱮ ᱠᱤᱥᱟᱹᱬ ᱦᱚᱲ ᱦᱚᱸ ᱟᱹᱰᱤ ᱞᱚᱜᱚᱱ ᱜᱮᱠᱚ ᱨᱮᱸᱜᱮᱡ ᱜᱚᱫᱚᱜ ᱜᱮᱭᱟ᱾ ᱚᱱᱟᱛᱮ ᱢᱟᱲᱟᱝ ᱠᱷᱚᱱ ᱜᱮ ᱦᱩᱸᱥᱤᱭᱟᱹᱨ ᱛᱟᱦᱮᱱ ᱫᱚᱨᱠᱟᱨ᱾ ᱱᱟᱦᱟᱜ ᱨᱮᱱᱟᱜ ᱫᱩᱞᱟᱹᱲ ᱵᱷᱟᱞᱚᱵᱟᱥᱟ ᱫᱚ ᱟᱹᱰᱤ ᱥᱚᱥᱛᱟ ᱜᱚᱫ ᱟᱠᱟᱱᱟ᱾ ᱚᱱᱟᱛᱮ ᱟᱢᱟᱜ ᱜᱚᱱᱚᱝ ᱟᱱᱟᱜ ᱚᱠᱛᱚ ᱵᱟᱝ ᱯᱚᱞᱚᱢ ᱠᱟᱛᱮ ᱚᱠᱚᱭᱮᱢ ᱫᱩᱞᱟᱹᱲᱮᱭᱟ, ᱩᱱᱤ ᱵᱩᱡᱷᱟᱹᱣ ᱨᱮᱱᱟᱜ ᱨᱤᱠᱟᱹᱭ ᱢᱮ᱾ ᱩᱱᱤ ᱫᱚ ᱟᱢ ᱥᱟᱹᱨᱤᱜᱮ ᱫᱩᱞᱟᱹᱲᱟᱢᱟᱭ ᱥᱮ ᱵᱟᱝ? ᱪᱮᱫᱟᱜ ᱥᱮ ᱟᱢᱟᱜ ᱚᱠᱛᱚ ᱨᱮᱱᱟᱜ ᱜᱚᱱᱚᱝ ᱦᱚᱸ ᱟᱹᱰᱤ ᱢᱮᱱᱟᱜ ᱜᱮ ᱛᱟᱢᱟ᱾ ᱢᱚᱱᱮ ᱵᱟᱹᱲᱤᱡ ᱞᱮᱱ ᱛᱟᱢ ᱠᱷᱟᱱ ᱱᱚᱣᱟ 10 ᱜᱚᱴᱟᱝ ᱠᱟᱹᱢᱤ ᱦᱚᱨᱟᱛᱮ ᱥᱚᱛᱚᱜᱚᱜ ᱢᱮ, ᱢᱚᱱᱮ ᱵᱷᱟᱜᱮ ᱛᱟᱦᱮᱱ ᱛᱟᱢᱟ᱾ ᱢᱚᱱᱮ ᱵᱷᱟᱜᱮ ᱛᱟᱦᱮᱱ ᱞᱟᱹᱜᱤᱫ ᱛᱮ ᱟᱢ ᱚᱠᱟ ᱠᱟᱹᱢᱤ ᱵᱟᱹᱲᱛᱤᱢ ᱠᱩᱥᱤᱭᱟᱜᱼᱟ, ᱚᱱᱟ ᱢᱟᱲᱟᱝ ᱠᱟᱹᱢᱤ ᱠᱟᱜ ᱢᱮ᱾ ᱢᱚᱱᱮ ᱵᱷᱟᱜᱮ ᱛᱟᱦᱮᱱ ᱛᱟᱢᱟ᱾ ᱪᱮᱫ ᱚᱡᱮᱛᱮ ᱟᱢᱟᱜ ᱢᱚᱱᱮ ᱵᱟᱹᱲᱤᱡ ᱟᱠᱟᱱ ᱛᱟᱢᱟ, ᱚᱱᱟ ᱥᱟᱦᱟ ᱨᱮᱱᱟᱜ ᱨᱤᱠᱟᱹᱭ ᱢᱮ, ᱟᱨ ᱵᱟᱝ ᱨᱮᱦᱚᱸ ᱚᱱᱟ ᱫᱚ ᱵᱟᱛᱟᱣ ᱠᱟᱜ ᱢᱮ᱾ ᱯᱟᱹᱛᱭᱟᱹᱣᱟᱱ ᱦᱚᱲ ᱥᱟᱞᱟᱜ ᱛᱮ ᱚᱱᱟ ᱠᱟᱛᱷᱟ ᱨᱚᱯᱚᱲ ᱦᱟᱹᱴᱤᱧ ᱢᱮ, ᱮᱸᱰᱮᱠᱷᱟᱱ ᱟᱢᱟᱜ ᱢᱚᱱᱮ ᱨᱟᱣᱟᱞᱚᱜ ᱛᱟᱢᱟ᱾ ᱟᱢᱟᱜ ᱠᱩᱥᱤ ᱞᱮᱠᱟᱱᱟᱜ ᱡᱚᱢᱟᱜ ᱡᱚᱢ ᱢᱮ, ᱵᱤᱥᱮᱥ ᱠᱟᱭᱛᱮ ᱡᱚ ᱵᱤᱞᱤ, ᱪᱚᱠᱞᱮᱴ ᱮᱢᱟᱱ ᱡᱚᱢᱛᱮ ᱩᱥᱟᱹᱨᱟ ᱠᱟᱹᱢᱤ ᱮᱢ ᱜᱚᱫᱟᱭ᱾ ᱟᱢᱟᱜ ᱠᱩᱥᱤ ᱞᱮᱠᱟᱱᱟᱜ ᱦᱚᱨᱚᱜᱚᱜ ᱢᱮ, ᱟᱢ ᱠᱩᱥᱤ ᱞᱮᱠᱟᱱ ᱴᱷᱟᱶ ᱨᱮ ᱫᱟᱬᱟᱱ ᱪᱟᱞᱟᱜ ᱢᱮ᱾ ᱨᱟᱣᱟᱞ ᱥᱟᱺᱦᱤᱡ ᱵᱮᱭᱟᱢ ᱢᱮ ᱟᱨ ᱡᱳᱜᱟ ᱮᱢᱟᱱ ᱠᱚᱨᱟᱣ ᱢᱮ, ᱚᱱᱟᱛᱮ ᱟᱢᱟᱜ ᱮᱱᱰᱳᱨᱯᱷᱤᱱ ᱥᱮᱴᱮᱡᱚᱜ ᱛᱟᱢᱟ᱾ ᱢᱟ ᱮᱱᱠᱷᱟᱱ ᱛᱮᱦᱮᱧᱟᱜ ᱜᱮᱭᱟᱱ ᱥᱟᱸᱫᱮᱥ ᱫᱚ ᱱᱚᱰᱮ ᱦᱟᱹᱵᱤᱡ ᱜᱤᱧ ᱛᱷᱩᱛᱤᱭᱟᱫ ᱵᱚᱱᱟ᱾ ᱟᱨ ᱚᱱᱟ ᱡᱟᱦᱟᱸ ᱥᱟᱨᱮᱡ ᱛᱟᱦᱮᱱ ᱠᱟᱱᱟ, ᱚᱱᱟ ᱫᱚ ᱛᱟᱭᱚᱢ ᱛᱤᱧ ᱟᱸᱡᱚᱢ ᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾